ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱡᱮ ᱡᱚᱛᱚ ᱠᱚ ᱱᱟᱯᱟᱭ ᱠᱚᱨᱮ ᱜᱮ ᱢᱮᱱᱟᱜ ᱯᱮᱭᱟ᱾ ᱛᱚ ᱥᱟᱱᱟᱢ ᱠᱚᱜᱮ ᱟᱹᱞᱤᱧᱟᱜ ᱱᱟᱣᱟ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱥᱚᱦᱨᱟᱭ ᱯᱟᱨᱟᱵᱽ ᱠᱟᱱᱟ ᱟᱨ ᱛᱮᱦᱮᱧ ᱫᱚ ᱱᱟᱜ ᱥᱳᱢᱵᱟᱨ ᱠᱟᱱᱟ, ᱡᱟᱦᱟᱸ ᱪᱮ ᱟᱞᱮ ᱱᱟᱜ ᱥᱚᱦᱨᱟᱭ ᱨᱮ ᱛᱮᱦᱮᱧ ᱱᱟᱜ ᱢᱟᱱᱮ ᱜᱚᱴ ᱞᱮ ᱯᱩᱡᱟᱹᱭᱟ᱾ ᱛᱚ ᱜᱟᱛᱮ ᱠᱚ, ᱟᱥᱟᱭᱮᱫ ᱟᱹᱧ ᱡᱮ ᱡᱚᱛᱚ ᱠᱚᱜᱮ ᱱᱟᱜ ᱯᱮ ᱦᱤᱡᱩᱜᱼᱟ ᱢᱮᱱᱛᱮ᱾ ᱟᱨ ᱠᱷᱩᱱᱴᱟᱹᱣ ᱱᱟᱜ ᱵᱩᱫᱷᱵᱟᱨ ᱯᱟᱲᱟᱜ ᱠᱟᱱᱟ᱾ ᱛᱚ ᱜᱟᱛᱮ ᱠᱚ, ᱡᱚᱛᱚ ᱠᱚᱜᱮ ᱱᱟᱜ ᱦᱤᱡᱩᱜ ᱯᱮ ᱠᱷᱩᱱᱴᱟᱹᱣ ᱧᱮᱞ, ᱚᱱᱟ ᱥᱟᱶᱛᱮ ᱵᱚᱞ ᱮᱱᱮᱡ ᱯᱨᱳᱜᱨᱟᱢ ᱦᱚᱸ ᱢᱮᱱᱟᱜᱼᱟ, ᱡᱟᱦᱟᱸ ᱥᱮ ᱥᱩᱠᱨᱚᱵᱟᱨ ᱥᱚᱱᱤᱵᱟᱨ ᱱᱟᱜ ᱢᱮᱱᱟᱜᱼᱟ᱾ ᱛᱚ ᱜᱟᱛᱮ ᱠᱚ, ᱛᱮᱦᱮᱧ ᱱᱟᱜ ᱪᱮᱫ ᱪᱮᱫ ᱠᱟᱹᱢᱤ ᱦᱚᱨᱟ ᱠᱚ ᱱᱟᱜ ᱢᱮᱱᱟᱜᱼᱟ, ᱚᱱᱟ ᱜᱮ ᱱᱟᱜ ᱵᱚᱱ ᱧᱮᱞᱟ᱾ ᱛᱚ ᱜᱟᱛᱮ ᱠᱚ, ᱛᱮᱦᱮᱧ ᱫᱚ ᱱᱟᱜ ᱟᱹᱞᱤᱧ ᱱᱩᱭ ᱡᱚᱴᱟᱣ ᱠᱚᱲᱟ ᱥᱟᱶ ᱱᱟᱜ ᱩᱢᱩᱜ ᱞᱤᱧ ᱦᱮᱡ ᱟᱠᱟᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱟᱦᱟᱨ ᱨᱮᱜᱮ ᱱᱟᱜ ᱩᱢᱩᱜ ᱞᱤᱧ ᱦᱮᱡ ᱟᱠᱟᱱ᱾ ᱛᱚ ᱩᱱᱟᱹᱜ ᱪᱮᱦᱨᱟ ᱱᱟᱜ ᱵᱟᱭ ᱧᱮᱞᱚᱜ ᱠᱟᱱᱟ᱾ ᱛᱚ ᱜᱟᱛᱮ ᱠᱚ, ᱟᱹᱞᱤᱧ ᱥᱟᱶ ᱱᱚᱣᱟ ᱠᱚᱱᱴᱤᱱᱤᱭᱩ ᱛᱟᱦᱮᱱ ᱯᱮ᱾ ᱫᱮᱞᱟ ᱵᱚᱱ᱾ ᱛᱚ ᱜᱟᱛᱮ ᱠᱚ, ᱱᱤᱛᱚᱜ ᱱᱟᱜ ᱥᱮᱱ ᱦᱩᱭᱩᱜ ᱠᱟᱱᱟ ᱡᱟᱦᱮᱨ᱾ ᱵᱚᱸᱜᱟ ᱵᱩᱨᱩ ᱫᱚ ᱱᱟᱜ ᱦᱩᱭ ᱟᱠᱟᱱᱟ ᱟᱨ ᱱᱚᱸᱰᱮ ᱫᱚ ᱱᱟᱜ ᱫᱟᱫᱟ ᱱᱟᱜ ᱮ ᱥᱮᱱ ᱢᱟᱲᱟᱝ ᱜᱚᱫ ᱟᱠᱟᱱᱟ᱾ ᱛᱚ ᱜᱟᱛᱮ ᱠᱚ, ᱱᱚᱜᱼᱚᱭ ᱱᱚᱝᱠᱟ ᱱᱟᱜ ᱧᱮᱞ ᱯᱮ, ᱱᱚᱜᱼᱚᱭ ᱱᱚᱝᱠᱟ ᱥᱟᱦᱟᱱ ᱠᱚ ᱱᱟᱜ ᱞᱤᱧ ᱤᱫᱤᱭᱮᱫ ᱞᱤᱧ᱾ ᱧᱮᱞ ᱯᱮ, ᱱᱚᱜᱼᱚᱭ ᱥᱟᱦᱟᱱ ᱠᱚ ᱪᱟᱯ ᱤᱫᱤ ᱦᱩᱭᱩᱜᱼᱟ ᱰᱮᱠᱪᱤ, ᱪᱮᱫᱟᱜ ᱥᱮ ᱯᱩᱱ ᱦᱚᱲ ᱜᱮ ᱱᱟᱜ ᱞᱮ ᱡᱚᱢᱟ, ᱱᱤᱭᱟᱹ ᱨᱮᱜᱮ ᱱᱟᱜ ᱞᱮ ᱦᱩᱭᱩᱜᱼᱟ ᱜᱟᱛᱮ ᱠᱚ᱾ ᱟᱨ ᱛᱚᱵᱮ ᱱᱟᱜ ᱜᱟᱛᱮ ᱠᱚ, ᱱᱚᱜᱼᱚᱭ ᱯᱟᱛᱲᱟ ᱠᱚ ᱱᱟᱜ ᱱᱚᱣᱟ ᱠᱚᱨᱮ ᱱᱚᱜᱼᱚᱭ ᱵᱟᱹᱴᱤ ᱠᱚ ᱱᱟᱜ ᱞᱤᱧ ᱤᱫᱤ ᱟᱠᱟᱫᱟ, ᱱᱟᱜ ᱨᱮᱰᱤ ᱨᱮ ᱱᱟᱜ ᱢᱮᱱᱟᱜ ᱞᱤᱧᱟ᱾ ᱱᱤᱛᱚᱜ ᱦᱚᱨ ᱨᱮ ᱢᱮᱱᱟᱜ ᱞᱤᱧᱟ, ᱥᱮᱱᱚᱜ ᱠᱟᱱᱟᱞᱤᱧ᱾ ᱛᱚ ᱜᱟᱛᱮ ᱠᱚ, ᱚᱸᱰᱮ ᱜᱮ ᱱᱟᱜ ᱵᱚᱸᱜᱟ ᱵᱩᱨᱩ ᱠᱚᱢᱟ ᱱᱟᱜ ᱦᱩᱭ ᱟᱠᱟᱱ᱾ ᱛᱚ ᱜᱟᱛᱮ ᱠᱚ, ᱚᱸᱰᱮ ᱜᱮ ᱱᱟᱜ ᱪᱮᱫ ᱞᱮᱠᱟ ᱱᱟᱜ ᱤᱥᱤᱱ ᱵᱟᱥᱟᱝ ᱠᱚ ᱱᱟᱜ ᱪᱮᱫ ᱞᱮᱠᱟ ᱪᱚᱸᱫᱟᱜ ᱠᱟᱱᱟ, ᱚᱱᱟ ᱥᱟᱶᱛᱮ ᱛᱤᱱᱟᱹᱜ ᱱᱟᱜ ᱦᱚᱲ ᱠᱚ ᱱᱟᱜ ᱢᱮᱱᱟᱜ ᱠᱚᱣᱟ, ᱚᱱᱟ ᱠᱚᱜᱮ ᱱᱟᱜ ᱟᱨ ᱪᱮᱫ ᱞᱮᱠᱟ ᱱᱟᱜ ᱵᱚ ᱡᱚᱢ ᱧᱩᱭᱟ, ᱚᱱᱟ ᱠᱚᱜᱮ ᱱᱟᱜ ᱚᱸᱰᱮ ᱱᱟᱜ ᱞᱤᱧ ᱫᱮᱠᱷᱟᱣᱟ᱾ ᱛᱚ ᱜᱟᱛᱮ ᱠᱚ, ᱫᱮᱞᱟ ᱛᱚᱵᱮ ᱡᱟᱦᱮᱨ ᱜᱮᱵᱚ ᱥᱮᱴᱮᱨ ᱞᱮᱱ ᱜᱮ᱾ ᱥᱮ ᱢᱟᱲᱟᱝ ᱫᱷᱟᱣ ᱵᱟᱭ ᱟᱹᱜᱩ ᱟᱠᱟᱫᱟ? ᱵᱟᱝ, ᱠᱩᱞᱤ ᱞᱮᱠᱷᱟᱱ ᱴᱷᱤᱠᱟᱹᱜ ᱫᱚ ᱱᱟᱜ ᱢᱟᱥᱮ᱾ ᱦᱳᱭ᱾ ᱟᱵᱚ ᱵᱟᱨ ᱵᱟᱨ ᱵᱚ ᱜᱟᱞᱢᱟᱨᱟᱣ ᱠᱟᱱᱟ᱾ ᱜᱟᱞᱢᱟᱨᱟᱣ ᱡᱩᱫᱤ ᱵᱚ ᱫᱚᱦᱚ ᱠᱮᱭᱟ, ᱦᱮᱸ? ᱩᱴᱷᱟᱹᱣ ᱮᱱ ᱠᱷᱟᱹᱛᱤᱨ ᱛᱮᱠᱤᱱ, ᱦᱮᱸ? ᱟᱨᱚ ᱯᱷᱤᱨ ᱚᱱᱟ ᱦᱩᱭᱩᱜ ᱠᱟᱱᱟ᱾ ᱦᱮᱸ, ᱟᱨ ᱯᱷᱮᱨ ᱦᱩᱭᱩᱜ ᱠᱟᱱᱟ᱾ ᱵᱟᱝ, ᱩᱱᱤ ᱜᱮ ᱱᱟᱜ ᱢᱮᱱ ᱦᱩᱭᱩᱜᱼᱟ ᱱᱤᱛᱚᱜ ᱫᱚ᱾ ᱦᱮᱸ᱾ ᱫᱟᱭᱤᱛᱛᱚ ᱦᱟᱛᱟᱣ ᱢᱮᱛᱟᱭ ᱠᱟᱱᱟ᱾ ᱛᱚ ᱜᱟᱛᱮ ᱠᱚ, ᱱᱚᱜᱼᱚᱭ ᱱᱚᱝᱠᱟ ᱱᱤᱛᱚᱜ ᱫᱟᱜ ᱤᱫᱤ ᱦᱮᱡ ᱦᱩᱭᱩᱜ ᱠᱟᱱᱟ᱾ ᱱᱚᱜᱼᱚᱭ ᱱᱟᱜ ᱴᱤᱱ ᱛᱮ ᱱᱟᱜ ᱞᱤᱧ ᱤᱫᱤᱭᱮᱫᱼᱟ ᱱᱟᱜ, ᱡᱟᱦᱟᱸ ᱥᱚᱲᱮ ᱵᱟᱠᱷᱨᱟ ᱱᱟᱜ ᱫᱟᱜ ᱫᱚᱨᱠᱟᱨᱚᱜ ᱠᱟᱱᱟ᱾ ᱟᱫᱚ ᱱᱚᱣᱟ ᱡᱟᱦᱮᱨ ᱥᱩᱨ ᱨᱮᱜᱮ ᱱᱟᱜ ᱢᱮᱱᱟᱜᱼᱟ ᱚᱱᱟ ᱴᱮᱝᱠᱤ ᱱᱟᱜ, ᱚᱸᱰᱮ ᱠᱷᱚᱱ ᱜᱮ ᱱᱟᱜ ᱫᱟᱜ ᱱᱤᱛᱚᱜ ᱤᱫᱤ ᱦᱩᱭᱩᱜ ᱠᱟᱱᱟ, ᱯᱮᱨᱮᱡ ᱦᱩᱭᱩᱜ ᱠᱟᱱᱟ ᱱᱟᱜ᱾ ᱟᱨ ᱛᱚᱵᱮ ᱱᱟᱜ ᱥᱚᱲᱮ ᱠᱚᱫᱚ ᱱᱟᱜ ᱤᱥᱤᱱ ᱪᱟᱹᱞᱩ ᱜᱚᱫ ᱟᱠᱟᱱᱟ᱾ ᱛᱚ ᱟᱹᱞᱤᱧ ᱜᱮ ᱱᱟᱜ ᱞᱤᱧ ᱪᱚᱸᱫᱟ ᱜᱚᱫ ᱟᱠᱟᱫᱼᱟ, ᱛᱚᱵᱮ ᱱᱟᱜ ᱩᱱᱟᱹᱜ ᱵᱟᱹᱞᱤᱧ ᱫᱮᱠᱷᱟ ᱫᱟᱲᱮ ᱠᱟᱫᱟ, ᱪᱮᱫᱟᱜ ᱥᱮ ᱵᱷᱤᱲ ᱠᱚᱨᱮ ᱜᱮ ᱱᱟᱜ ᱞᱤᱧ ᱛᱟᱦᱮᱸ ᱜᱚᱫ ᱞᱮᱱᱟ ᱜᱟᱛᱮ ᱠᱚ᱾ ᱧᱤᱫᱟᱹ ᱚᱱᱠᱟ ᱜᱮ ᱢᱚᱝᱜᱚᱞ ᱵᱟᱨ ᱫᱤᱱ ᱪᱟᱞᱟᱣ ᱟᱠᱟᱱᱟ᱾ ᱟᱫᱚ ᱞᱮ ᱩᱛᱩ ᱠᱟᱱᱟ, ᱱᱚᱝᱠᱟ ᱜᱮᱞᱮ ᱦᱚᱨᱦᱚ ᱟᱠᱟᱜᱼᱟ᱾ ᱜᱚᱞᱯᱷᱚ ᱧᱚᱜ ᱟᱠᱟᱜᱼᱟ ᱞᱮ ᱢᱚᱝᱜᱚᱞ ᱵᱟᱨ ᱫᱤᱱ ᱠᱟᱱᱟ᱾ ᱫᱟᱹᱞ ᱞᱮ ᱩᱛᱩᱭᱟ᱾ ᱨᱚᱴᱮ ᱫᱚ ᱚᱠᱟ ᱠᱷᱚᱱᱮ ᱦᱮᱡ ᱮᱱᱟ, ᱡᱚᱛᱚ ᱵᱷᱟᱜᱮ ᱪᱟᱯ ᱨᱮ᱾ ᱱᱟᱭᱠᱮ ᱵᱟᱵᱟ ᱧᱮᱞ ᱧᱟᱢ ᱯᱮ ᱫᱩᱲᱩᱵ ᱟᱠᱟᱱᱟ᱾ ᱟᱹᱰᱤ ᱦᱟᱱᱛᱮ ᱨᱮ ᱱᱟᱜ ᱵᱟᱹᱦᱩᱣᱟᱱ ᱠᱚᱲᱟ ᱢᱮᱱᱟᱭᱟ᱾ ᱵᱟᱹᱦᱩᱣᱟᱱ ᱠᱚᱲᱟ ᱫᱚ ᱵᱟᱝ, ᱰᱟᱺᱜᱩᱣᱟᱹ ᱠᱚᱲᱟ ᱞᱟᱹᱭ ᱢᱮ᱾ ᱮᱴᱟᱜ ᱵᱟᱹᱦᱩᱣᱟᱱ ᱠᱚᱲᱟ ᱠᱟᱱᱟ ᱩᱱᱤ᱾ ᱚᱠᱚᱭ ᱠᱚᱲᱟ ᱠᱚ ᱧᱮᱞᱮ ᱠᱟᱱᱟ, ᱛᱤᱱᱟᱹᱜ ᱜᱟᱱ ᱵᱟᱢ ᱧᱮᱞ ᱞᱮᱜᱼᱟ? ᱟᱢᱟᱜ ᱥᱴᱮᱴᱟᱥ ᱨᱮ ᱫᱚᱦᱚ ᱞᱮᱫ ᱫᱚ, ᱵᱟᱨᱭᱟ ᱵᱟᱹᱦᱩᱣᱟᱜ᱾ ᱦᱳᱭ᱾ ᱪᱮᱫ ᱞᱮᱠᱟ ᱨᱳᱥᱴ ᱪᱟᱹᱞᱩ ᱟᱠᱟᱱᱟ? ᱨᱳᱥᱴ ᱫᱚ ᱪᱟᱹᱞᱩ ᱠᱟᱱᱟ᱾ ᱤᱧ ᱚᱱᱟ ᱞᱟᱹᱜᱤᱫ ᱟᱲᱟᱜ ᱠᱟᱜ, ᱰᱟᱣᱩᱱᱞᱳᱰ ᱠᱟᱜ ᱚᱱᱮ ᱚᱱᱠᱟ ᱚᱱᱟ ᱨᱮ ᱢᱮᱱᱟᱜᱼᱟ, ᱟᱞᱚᱢ ᱤᱭᱟᱹ ᱧᱮᱞ ᱧᱚᱜ ᱢᱮ, ᱢᱟ ᱠᱚ ᱵᱟᱹᱦᱩᱣᱟᱱ ᱠᱚᱲᱟ ᱠᱟᱱᱟᱭ ᱢᱮᱱᱛᱮ ᱪᱮᱠᱟ ᱠᱚ ᱴᱷᱤᱠᱟᱹ ᱢᱮᱭᱟ ᱵᱟᱝᱠᱷᱟᱱ᱾ ᱵᱟᱨᱭᱟ ᱜᱤᱫᱽᱨᱟᱹ ᱛᱟᱭ ᱢᱮᱱᱟᱜ ᱠᱤᱱᱟ᱾ ᱦᱳᱭ, ᱵᱟᱨᱭᱟ ᱜᱤᱫᱽᱨᱟᱹ ᱛᱟᱭ ᱢᱮᱱᱟᱜ ᱠᱤᱱᱟ᱾ ᱟᱨ ᱢᱮᱛᱟ ᱠᱚᱢ ᱱᱟᱭᱠᱮ ᱦᱚᱸ ᱰᱟᱺᱜᱩᱣᱟᱹ᱾ ᱥᱚᱦᱨᱟᱭ ᱨᱮᱫᱚ ᱠᱟᱹᱴᱤᱡ, ᱟᱨ ᱱᱩᱭ ᱦᱚᱸᱭ ᱰᱟᱺᱜᱩᱣᱟᱹ ᱜᱮᱭᱟ᱾ ᱦᱮᱸ, ᱡᱩᱫᱤ ᱯᱮ ᱠᱩᱥᱤᱭᱟᱭ ᱠᱟᱱᱟ, ᱠᱚᱢᱮᱱᱴ ᱯᱮ᱾ ᱵᱟᱭ ᱠᱚ ᱯᱟᱹᱛᱭᱟᱹᱜᱼᱟ, ᱟᱫᱚ ᱵᱟᱹᱲ ᱦᱟᱲᱟᱢ᱾ ᱵᱟᱢ ᱟᱹᱜᱩ ᱛᱚᱨᱟ ᱞᱮᱫᱮᱭᱟ? ᱪᱮᱫ ᱞᱟᱹᱜᱤᱫ? ᱡᱚᱛᱚ ᱠᱚ ᱡᱚᱢ ᱩᱴᱷᱟᱹᱣ ᱮᱱᱟ, ᱢᱮᱛᱟᱭ ᱢᱮ᱾ ᱵᱚᱸᱜᱟ ᱡᱤᱞ ᱦᱚᱸ ᱵᱟᱭ ᱜᱟᱱᱚᱜᱼᱟ? ᱚᱱᱟ ᱫᱚ ᱜᱟᱱ ᱜᱮᱭᱟ᱾ ᱮᱢᱟᱜᱟᱜ ᱟᱭ ᱚᱱᱟ ᱫᱚ᱾